ᱪᱮᱫ ᱥᱮᱨᱮᱧ ᱦᱩᱭᱱᱟ ᱱᱚᱣᱟ? ᱦᱮᱸ? ᱪᱮᱫ ᱥᱮᱨᱮᱧ ᱦᱩᱭᱱᱟ? ᱜᱩᱨᱤᱡ ᱛᱷᱟᱯᱲᱟᱭᱮᱫ ᱞᱮᱠᱟ᱾ ᱱᱚᱣᱟ ᱪᱮᱫ ᱰᱟᱱᱥ ᱦᱩᱭᱱᱟ? ᱪᱮᱫ ᱟᱢ ᱫᱚ ᱵᱷᱤᱛ ᱨᱮ ᱜᱩᱨᱤᱡ ᱮᱢ ᱛᱷᱟᱯᱲᱟᱭᱮᱫᱟ ᱥᱮ ᱪᱮᱫ? ᱦᱮᱸ? ᱚᱱᱟ ᱠᱷᱚᱱ ᱢᱚᱡᱽ ᱢᱟ ᱤᱧᱤᱧ ᱥᱮᱨᱮᱧ ᱫᱟᱲᱮᱭᱟᱜᱼᱟ᱾ ᱟᱨᱮ ᱵᱟᱭ ᱵᱟᱲᱟᱭᱟ᱾ ᱪᱮᱫ ᱵᱟᱹᱧ ᱵᱟᱲᱟᱭᱟ? ᱵᱟᱢ ᱵᱟᱲᱟᱭᱟ? ᱥᱮᱨᱮᱧ᱾ ᱪᱮᱫ ᱵᱟᱲᱟᱭᱟ ᱟᱢ? ᱥᱮᱨᱮᱧ ᱫᱟᱹᱧ᱾ ᱡᱷᱟᱨᱱᱟ ᱰᱟᱹᱰᱤ ᱫᱟᱜ ᱫᱚ ᱞᱤᱲᱤᱢ ᱞᱤᱲᱤᱢ, ᱡᱷᱟᱨᱱᱟ ᱰᱟᱹᱰᱤ ᱫᱟᱜ ᱫᱚ ᱞᱤᱲᱤᱢ ᱞᱤᱲᱤᱢ, ᱟᱢ ᱠᱩᱲᱤᱢ ᱜᱚᱥᱤᱡᱟ ᱫᱤᱲᱤᱢ ᱫᱤᱲᱤᱢ᱾ ᱪᱮᱫ ᱮᱢ ᱢᱮᱱ ᱠᱮᱫᱟ? ᱟᱢ ᱩᱱᱤᱭᱟᱜ ᱠᱩᱥᱤ ᱨᱮᱢ ᱨᱟᱹᱥᱠᱟᱹᱜ ᱠᱟᱱᱟ ᱥᱮ ᱤᱧᱟᱜ ᱥᱮᱨᱮᱧ ᱨᱮᱢ ᱠᱩᱥᱤᱭᱟᱜ ᱠᱟᱱᱟ? ᱵᱟᱝ, ᱵᱟᱝ, ᱩᱱᱤᱭᱟᱜ ᱥᱮᱨᱮᱧ ᱫᱚ ᱵᱟᱹᱧ ᱠᱩᱥᱤᱭᱟᱫᱟ᱾ ᱚᱱᱟ ᱢᱟ ᱤᱧᱟᱜ ᱫᱚ ᱥᱚ ᱠᱤᱫᱤᱧᱟ᱾ ᱟᱨᱦᱚᱸ ᱥᱮᱨᱮᱧ ᱤᱧ ᱵᱟᱲᱟᱭᱟ, ᱚᱱᱟ ᱡᱩᱫᱤ ᱵᱟᱭ ᱠᱩᱥᱤᱭᱟᱜ ᱛᱤᱧᱟ, ᱟᱨᱦᱚᱸᱧ ᱵᱟᱲᱟᱭᱟ᱾ ᱟᱸᱡᱚᱢ ᱢᱮ, ᱟᱸᱡᱚᱢ ᱢᱮ ᱪᱮᱫ ᱞᱮᱠᱟᱧ ᱥᱮᱨᱮᱧᱟ᱾ ᱦᱟᱹᱨᱭᱟᱹᱲ ᱜᱮ ᱜᱷᱟᱥ, ᱦᱟᱹᱨᱭᱟᱹᱲ ᱜᱮ ᱜᱷᱟᱥ, ᱱᱩᱭᱟᱜ ᱤᱡ ᱧᱮᱞᱛᱮ ᱥᱩᱠᱨᱤ ᱠᱚ ᱰᱷᱟᱥ᱾ ᱪᱮᱫ ᱞᱮᱠᱟᱧ ᱵᱟᱲᱟᱭ ᱠᱟᱱᱟ, ᱪᱮᱫ ᱵᱚᱞᱮ? ᱟᱢᱮᱢ ᱠᱩᱥᱤᱜ ᱠᱟᱱᱟ? ᱤᱧ ᱫᱚ ᱵᱟᱹᱧ ᱠᱩᱥᱤᱜ ᱠᱟᱱᱟ ᱩᱱᱤ ᱚᱱᱠᱟ ᱫᱚ᱾ ᱥᱩᱠᱨᱤ ᱴᱷᱮᱡ ᱟᱢᱮᱢ ᱠᱩᱥᱤᱜᱼᱟ? ᱵᱟᱹᱧ ᱠᱩᱥᱤᱜᱼᱟ᱾ ᱦᱮᱸ? ᱵᱟᱝ, ᱤᱧ ᱫᱚ ᱟᱢ ᱴᱷᱮᱡ ᱜᱮ᱾ ᱟᱢ ᱤᱧ ᱴᱷᱮᱡ ᱠᱩᱥᱤᱜ ᱢᱮ, ᱟᱢ ᱤᱧ ᱚᱲᱟᱜ ᱛᱮ ᱤᱫᱤ ᱠᱟᱛᱮ ᱟᱢ ᱫᱚ ᱥᱮᱛᱟᱜ ᱨᱮ ᱵᱮᱨᱮᱫ ᱠᱟᱛᱮ, ᱦᱮᱸ᱾ ᱪᱟᱦᱮᱢ ᱰᱟᱹᱵᱽᱨᱟᱹᱜ, ᱪᱟᱦᱮ ᱵᱟᱢ ᱰᱟᱹᱵᱽᱨᱟᱹᱜ, ᱦᱮᱸ᱾ ᱞᱟᱹᱭᱟᱢ ᱠᱟᱱᱟ ᱤᱧ ᱰᱟᱹᱵᱽᱨᱟᱹ ᱢᱮᱭᱟ, ᱚᱱᱟ ᱫᱟᱜ ᱤᱧ ᱧᱩ ᱜᱚᱫ ᱠᱟᱜᱼᱟ᱾ ᱴᱷᱤᱠ ᱜᱮᱭᱟ᱾ ᱟᱢ ᱢᱮᱛᱟᱜ ᱢᱮᱭᱟ ᱥᱮᱛᱟᱜ, ᱢᱟᱱᱮ ᱯᱟᱨᱠᱚᱢ ᱨᱮᱫᱚ ᱟᱞᱚᱢ ᱵᱮᱨᱮᱫᱼᱟ, ᱥᱮᱛᱟᱜ ᱨᱮ ᱵᱮᱨᱮᱫ ᱢᱮ᱾ ᱵᱟᱝ, ᱵᱟᱝ, ᱤᱧ ᱫᱚ ᱟᱢ ᱫᱚ ᱵᱟᱹᱧ ᱠᱩᱥᱤᱭᱟᱢ ᱠᱟᱱᱟ, ᱵᱩᱡᱷᱟᱹᱣ ᱠᱮᱫᱟ? ᱵᱟᱭ ᱠᱩᱥᱤᱭᱟᱢ ᱠᱟᱱᱟ, ᱪᱮᱫᱟᱜ ᱮᱢ ᱡᱚᱵᱚᱨᱫᱚᱥᱛᱤ ᱠᱟᱱᱟ? ᱵᱩᱡᱷᱟᱹᱣ᱾ ᱟᱞᱚᱢ ᱨᱟᱸᱜᱟᱣ ᱦᱚᱪᱚᱧᱟ, ᱟᱠᱟ ᱞᱮᱠᱟᱱ 9 ᱠᱤᱞᱳ ᱜᱟᱱ ᱡᱤᱞᱟᱹᱯᱤ ᱡᱚᱢ ᱠᱟᱛᱮᱧ ᱜᱚᱡᱚᱜᱼᱟ᱾ ᱡᱚᱢᱮ, ᱟᱢᱟᱜ ᱯᱚᱭᱥᱟ ᱜᱮ ᱪᱟᱵᱟᱜᱼᱟ᱾ ᱟᱢ ᱠᱷᱟᱹᱛᱤᱨ ᱫᱚ ᱥᱟᱹᱨᱤᱱᱟᱜ ᱤᱧ ᱞᱟᱹᱭᱟᱢ ᱠᱟᱱᱟ, ᱨᱮᱞ ᱜᱟᱹᱰᱤ ᱛᱟᱭᱚᱢ ᱨᱮ ᱛᱟᱵᱮᱨ ᱠᱟᱛᱮᱧ ᱛᱮᱱ ᱜᱚᱡᱚᱜᱼᱟ᱾ ᱦᱮᱸ᱾ ᱮ, ᱪᱤᱠᱟ ᱜᱚᱡᱚᱜ ᱟᱢ? ᱦᱮᱸ? ᱨᱮᱞ ᱜᱟᱹᱰᱤ ᱛᱟᱭᱱᱚᱢ ᱨᱮ ᱛᱟᱵᱮᱨ ᱟᱨ ᱛᱮᱱ ᱜᱚᱡᱚᱜᱼᱟ᱾ ᱩᱱᱟᱹᱜ ᱞᱮᱞᱦᱟ ᱵᱚᱠᱟ ᱠᱟᱱᱟ ᱥᱟᱞᱟ ᱪᱩᱸᱫ ᱠᱚᱦᱚᱸ᱾ ᱚᱱᱟ ᱫᱚᱠᱚ ᱞᱟᱦᱟ ᱛᱮᱠᱚ ᱤᱫᱤ ᱚᱱᱟ ᱢᱟ᱾ ᱚᱱᱟ ᱢᱟ ᱞᱟᱦᱟ ᱛᱮᱠᱚ ᱤᱫᱤᱭᱟ᱾ ᱦᱮᱸ᱾ ᱛᱟᱭᱱᱚᱢ ᱨᱮ ᱛᱟᱵᱮᱨ ᱮᱢ ᱜᱚᱡᱚᱜᱼᱟ? ᱵᱟᱹᱧ ᱜᱚᱡᱚᱜᱼᱟ᱾ ᱪᱤᱠᱟ ᱜᱚᱡᱚᱜ ᱟᱢ? ᱚ ᱵᱟᱵᱟ᱾ ᱥᱟᱞᱟ ᱮᱸᱜᱟ ᱢᱮ᱾ ᱱᱩᱭ ᱠᱩᱲᱤ ᱦᱚᱸᱭ ᱢᱮᱱᱮᱫ ᱠᱟᱱᱟ, ᱤᱧ ᱫᱚ ᱵᱟᱝ᱾ ᱤᱧ ᱫᱚ ᱵᱟᱝ, ᱮᱠᱟᱞ ᱦᱟᱹᱱᱤ ᱯᱟᱴᱟᱣ ᱜᱚᱫ ᱠᱮᱫᱮᱭᱟ᱾ ᱦᱮᱸ? ᱟᱢ ᱮᱱᱟᱱᱮᱢ ᱢᱮᱱᱮᱫ ᱠᱟᱱ ᱛᱟᱦᱮᱸ ᱞᱟᱱᱴᱟ ᱢᱟᱥᱟ ᱨᱮ ᱫᱟᱜ ᱮᱢ ᱫᱩᱞ ᱠᱟᱫᱟ᱾ ᱪᱤᱠᱟᱹ, ᱪᱤᱠᱟᱹ? ᱞᱟᱱᱴᱟ ᱢᱟᱥᱟ ᱨᱮ ᱫᱟᱜ ᱮᱢ ᱫᱩᱞ ᱠᱟᱫᱟ᱾ ᱵᱟᱝᱟ, ᱵᱟᱝᱟ᱾ ᱪᱤᱠᱟᱹᱭᱮᱱᱟ? ᱟᱭᱳ ᱜᱚ᱾ ᱦᱮᱸ? ᱪᱤᱠᱟᱹᱭᱮᱱᱟ? ᱟᱭᱳ ᱜᱚ᱾ ᱞᱟᱡ ᱦᱟᱹᱥᱩᱭᱮᱫᱮ ᱠᱟᱱᱟ᱾ ᱪᱤᱠᱟᱹᱭᱮᱱᱟ? ᱞᱟᱡ ᱦᱟᱹᱥᱩᱭᱮᱫᱤᱧᱟ᱾ ᱢᱟᱱᱮ ᱱᱩᱭ ᱫᱚ ᱰᱷᱚᱲ ᱵᱚᱭ ᱢᱮᱱᱟᱜ ᱛᱟᱭᱟ᱾ ᱱᱩᱭ ᱠᱟᱨᱚᱱ ᱜᱮᱭᱟ ᱱᱩᱭ ᱫᱚ᱾ ᱟᱭᱳ ᱜᱚ᱾ ᱦᱮᱸ? ᱟᱭᱳ ᱜᱚ᱾ ᱦᱮᱸ? ᱟᱭᱳ ᱜᱚ᱾ ᱵᱟᱵᱟ ᱜᱚ ᱠᱚ᱾ ᱚ᱾ ᱚ᱾ ᱦᱚᱨᱥᱚ ᱤ᱾ ᱟ᱾ ᱫᱚᱨᱜᱷᱚ ᱤ᱾ ᱨᱤ᱾ ᱦᱮᱸ? ᱦᱳᱭ, ᱢᱮᱱᱟ ᱠᱟᱹᱴᱤᱡ ᱨᱮ ᱵᱟᱭ ᱯᱟᱲᱦᱟᱣ ᱞᱮᱱᱛᱮ ᱱᱤᱛ ᱮ ᱯᱟᱲᱦᱟᱜ ᱠᱟᱱᱟ᱾ ᱞᱟᱡ ᱦᱟᱹᱥᱩ ᱛᱮ, ᱜᱤᱛᱤᱡᱚᱜ ᱢᱮ, ᱜᱤᱛᱤᱡᱚᱜ ᱢᱮ, ᱞᱟᱡ ᱤᱞᱤᱱ ᱠᱟᱱ᱾ ᱟᱭᱳ ᱜᱚ᱾ ᱱᱚᱰᱮ ᱜᱮ ᱜᱤᱛᱤᱡᱚᱜ ᱢᱮ, ᱱᱚᱰᱮ ᱜᱮ ᱜᱤᱛᱤᱡᱚᱜ ᱢᱮ᱾ ᱜᱤᱛᱤᱡᱚᱜ ᱢᱮ, ᱜᱤᱛᱤᱡᱚᱜ ᱢᱮ, ᱞᱟᱡ ᱤᱥᱠᱤᱨ ᱠᱟᱢᱟ᱾ ᱢᱟ ᱧᱮᱞᱮ ᱢᱮ᱾ ᱟᱭᱳ ᱜᱚ᱾ ᱜᱤᱛᱤᱡᱚᱜ ᱢᱮ, ᱜᱤᱛᱤᱡᱚᱜ ᱢᱮ, ᱞᱟᱡ ᱤᱥᱠᱤᱨ ᱠᱟᱢᱟ᱾ ᱟᱭᱳ ᱜᱚ᱾ ᱜᱤᱛᱤᱡ ᱢᱮ᱾ ᱤᱥ᱾ ᱜᱤᱛᱤᱡ ᱢᱮ᱾ ᱤᱥ, ᱚᱠᱟᱴᱷᱮ, ᱚᱠᱟᱴᱷᱮ ᱦᱟᱹᱥᱩᱭᱮᱫ ᱢᱮᱭᱟ? ᱞᱟᱡ᱾ ᱱᱚᱰᱮ, ᱱᱚᱰᱮ, ᱱᱚᱰᱮ? ᱦᱮᱸ᱾ ᱮ ᱵᱟᱵᱟ᱾ ᱟᱭᱳ ᱜᱚ᱾ ᱟᱭᱳ ᱜᱚ᱾ ᱟᱨᱦᱚᱸ? ᱟᱭᱳ ᱜᱚ᱾ ᱦᱮ ᱵᱟᱵᱟ, ᱭᱟ᱾ ᱫᱚᱢᱮ ᱢᱚᱴᱟᱣ ᱠᱟᱱ ᱛᱟᱭ ᱞᱟᱡ ᱠᱚᱢᱟ, ᱦᱮᱸ᱾ ᱤᱥ᱾ ᱟᱭᱳ ᱜᱚ᱾ ᱟᱭᱳ ᱜᱚ᱾ ᱟᱭᱳ ᱜᱚ᱾ ᱟᱭᱳ ᱜᱚ᱾ ᱟᱭᱳ ᱜᱚ᱾ ᱢᱟᱱᱮ ᱤᱥᱠᱤᱨ ᱦᱩᱭᱩᱜᱼᱟ᱾ ᱟᱭᱳ ᱜᱚ᱾ ᱟᱭᱳ᱾ ᱟᱭᱳ᱾ ᱞᱟᱡ ᱥᱤᱨ ᱢᱚᱴᱟᱣ ᱠᱟᱱ ᱛᱟᱭᱟ, ᱡᱟᱦᱟᱸ ᱞᱮᱠᱟᱛᱮ ᱞᱟᱹᱵᱤᱫ ᱨᱮᱭᱟᱜ ᱠᱟᱱᱟ᱾ ᱟᱭᱳ᱾ ᱟᱹᱰᱤ ᱵᱚᱭᱥᱚ ᱫᱚ ᱟᱞᱚᱢ ᱞᱮᱵᱮᱫᱟ᱾ ᱟᱭᱳ᱾ ᱟᱭᱳ ᱜᱚ᱾ ᱚᱱᱟ ᱠᱟᱴᱟ ᱤᱭᱟᱹᱜ ᱠᱟᱱ ᱛᱤᱧᱟᱹ᱾ ᱦᱟᱛᱟ ᱠᱟᱴᱟ᱾ ᱟᱭᱳ ᱜᱚ᱾ ᱩᱱᱤ ᱡᱚᱥᱟᱜ ᱠᱟᱱᱟ᱾ ᱚᱱᱟ ᱠᱟᱴᱟ ᱴᱟᱱᱟᱜ ᱠᱟᱱ ᱛᱤᱧᱟᱹ᱾ ᱦᱮᱸ? ᱠᱟᱴᱟ ᱦᱚᱨᱟ ᱨᱟᱱᱟᱜ ᱠᱟᱱ ᱛᱤᱧᱟᱹ᱾ ᱡᱟᱸᱜᱟ ᱚᱨ ᱠᱩᱠᱩᱡᱚᱜ ᱠᱟᱱᱟ᱾ ᱦᱮᱸ᱾ ᱮ ᱵᱟᱵᱟ᱾ ᱟᱭᱳ ᱜᱚ᱾ ᱥᱟᱵ ᱢᱮ, ᱥᱟᱵ ᱢᱮ᱾ ᱟᱭᱳ ᱜᱚ᱾ ᱟᱭᱳ ᱜᱚ᱾ ᱢᱚᱡᱽ ᱛᱮ, ᱢᱚᱡᱽ ᱛᱮ, ᱢᱚᱡᱽ ᱛᱮ᱾ ᱢᱚᱡᱽ ᱛᱮ ᱥᱟᱵ ᱢᱮ᱾ ᱟᱭᱳ ᱜᱚ᱾ ᱟᱭᱳ ᱜᱚ᱾ ᱟᱭᱳ ᱜᱚ᱾ ᱤᱥ᱾ ᱟᱭᱳ ᱜᱚ᱾ ᱵᱚᱦᱚᱜ ᱨᱮ ᱨᱟᱠᱟᱵ ᱫᱤᱧᱟᱹ᱾ ᱵᱚᱦᱚᱜ ᱨᱮ ᱨᱟᱠᱟᱵ ᱫᱤᱧᱟᱹ᱾ ᱵᱚᱦᱚᱜ ᱨᱮ, ᱵᱚᱦᱚᱜ ᱨᱮ? ᱦᱮᱸ᱾ ᱟᱭᱳ ᱜᱚ᱾ ᱪᱤᱠᱟᱹᱜ ᱠᱟᱱᱟ ᱵᱚᱞᱮ? ᱵᱚᱦᱚᱜ ᱦᱟᱹᱥᱩᱭᱮᱫ ᱢᱮ ᱫᱚ᱾ ᱟᱫᱚ, ᱟᱭᱳ ᱜᱚ᱾ ᱵᱟᱹᱧ ᱞᱤᱱ ᱢᱮᱠᱷᱟᱱ ᱪᱤᱠᱟᱹ ᱪᱟᱵᱟᱜ ᱛᱟᱢᱟ, ᱦᱮᱸ? ᱟᱭᱳ ᱜᱚ᱾ ᱦᱩᱭᱱᱟ᱾ ᱵᱤᱥᱱᱟ᱾ ᱫᱩᱣᱟᱹ ᱫᱚ᱾ ᱟᱨᱦᱚᱸ ᱢᱮᱱᱟᱜ ᱜᱮᱭᱟ᱾ ᱵᱟᱵᱟ᱾ ᱯᱩᱨᱤ ᱥᱟᱹᱨᱫᱤ ᱠᱮᱫᱮ, ᱟᱨᱤᱧ ᱛᱷᱟᱹᱭᱟᱹ ᱥᱟᱹᱨᱫᱤ ᱜᱚᱫ ᱠᱟᱫᱮ᱾ ᱦᱮᱸ? ᱚᱠᱟ ᱞᱮᱠᱟ ᱨᱟᱜ ᱦᱩᱭᱱᱟ? ᱟᱢ ᱡᱚᱠᱷᱚᱱ ᱱᱚᱣᱟ ᱠᱟᱨᱚᱱ ᱢᱮᱱᱟᱜ ᱛᱟᱢᱟ, ᱪᱮᱫᱟᱜ ᱵᱟᱢ ᱯᱟᱹᱴᱤ ᱦᱚᱪᱚᱜ ᱠᱟᱱᱟ, ᱦᱮᱸ? ᱟᱢ ᱵᱚᱭᱦᱟ ᱨᱮ ᱫᱟᱭᱟ ᱢᱟᱭᱟ ᱵᱟᱹᱱᱩᱜ ᱛᱟᱢᱟ? ᱢᱮᱱᱟᱜ ᱛᱤᱧ ᱛᱮᱢᱟᱧ ᱤᱥᱠᱤᱨ ᱵᱤᱥ ᱠᱮᱫ ᱢᱮ᱾ ᱤᱧᱮᱢ ᱞᱮᱵᱮᱫᱤᱧᱟ, ᱚᱱᱟ ᱫᱚ ᱤᱥᱠᱤᱨ ᱦᱩᱭᱩᱜᱼᱟ᱾ ᱦᱳᱭ᱾ ᱛᱤ ᱛᱮᱫᱚ ᱵᱩᱰᱷᱟᱹ ᱠᱟᱹᱴᱩᱵ ᱫᱚ ᱢᱟᱱᱮ ᱩᱱᱟᱹᱜ ᱫᱟᱲᱮ ᱵᱟᱹᱱᱩᱜᱼᱟ ᱛᱚ, ᱢᱟᱱᱮ ᱡᱟᱸᱜᱟ ᱠᱟᱹᱴᱩᱵ ᱫᱚ ᱫᱟᱲᱮ ᱜᱮᱭᱟ᱾ ᱟᱪᱪᱷᱟ, ᱴᱷᱤᱠ ᱜᱮᱭᱟ᱾ ᱦᱚᱸ᱾ ᱟᱞᱟᱝ ᱵᱚᱭᱦᱟ ᱠᱟᱱᱟ ᱞᱟᱝ᱾ ᱦᱳᱭ᱾ ᱵᱟᱞᱟᱝ ᱡᱷᱟᱜᱽᱲᱟᱜᱼᱟ᱾ ᱵᱟᱞᱟᱝ ᱡᱷᱟᱜᱽᱲᱟᱜᱼᱟ᱾ ᱛᱤᱥ ᱦᱚᱸ ᱵᱟᱞᱟᱝ ᱞᱟᱹᱲᱦᱟᱹᱭᱟ᱾ ᱦᱳᱭ᱾ ᱤᱧ ᱵᱟᱹᱦᱩ ᱡᱚᱱᱟᱜ ᱨᱮᱦᱚᱸ ᱢᱟᱱᱮ ᱥᱟᱥᱟᱝ ᱢᱚᱥᱞᱟ ᱞᱟᱝ ᱮᱯᱮᱢ ᱜᱮᱭᱟ᱾ ᱦᱮᱸ, ᱦᱮᱸ, ᱦᱮᱸ᱾ ᱢᱟᱱᱮ ᱵᱷᱮᱜᱟᱨ ᱦᱚᱲ ᱫᱚ ᱵᱟᱞᱟᱝ ᱵᱷᱮᱜᱟᱨᱚᱜᱼᱟ᱾ ᱦᱳᱭ᱾ ᱤᱧ ᱠᱟᱛᱷᱟᱧ ᱮᱢᱟᱢ ᱠᱟᱱᱟ, ᱪᱮᱞᱮᱧᱡᱽ, ᱛᱤᱥ ᱦᱚᱸ ᱵᱟᱞᱟᱝ ᱵᱟᱛᱟᱣᱟ᱾ ᱡᱷᱟᱜᱽᱲᱟ ᱜᱮ ᱵᱟᱞᱟᱝ ᱡᱷᱟᱜᱽᱲᱟᱜᱼᱟ᱾ ᱴᱷᱤᱠ ᱜᱮᱭᱟ ᱛᱚᱵᱮ᱾ ᱦᱮᱸ? ᱪᱮᱫ ᱴᱷᱤᱠ ᱜᱮᱭᱟ? ᱟᱞᱟᱝ ᱛᱤᱥ ᱦᱚᱸ ᱵᱟᱞᱟᱝ ᱡᱷᱟᱜᱽᱲᱟᱜᱼᱟ᱾ ᱵᱟᱞᱟᱝ ᱡᱷᱟᱜᱽᱲᱟᱜᱼᱟ᱾ ᱟᱢ ᱵᱚᱨᱚᱱ, ᱟᱢ ᱵᱚᱨᱪᱚᱢ ᱤᱧ ᱠᱩᱴᱟᱹᱢ ᱜᱚᱡ ᱢᱮᱭᱟ, ᱮᱱ ᱦᱚᱸ ᱵᱟᱞᱟᱝ ᱵᱟᱛᱟᱣᱟ᱾ ᱦᱚᱸ, ᱮᱴᱟᱜ ᱦᱚᱲ ᱯᱚᱭᱥᱟ ᱮᱢ ᱠᱟᱛᱮᱧ ᱴᱷᱩ ᱜᱚᱡ ᱦᱚᱪᱚ ᱢᱮᱭᱟ, ᱮᱱ ᱦᱚᱸ ᱵᱟᱞᱟᱝ ᱡᱷᱟᱜᱽᱲᱟᱜᱼᱟ᱾ ᱢᱟᱱᱮ ᱞᱤᱢᱵᱟᱹᱫ ᱜᱚᱡᱮᱧᱟᱭ, ᱮᱱ ᱦᱚᱸ ᱵᱚᱞᱮ ᱵᱟᱞᱟᱝ ᱡᱷᱟᱜᱽᱲᱟᱜᱼᱟ᱾ ᱮᱴᱟᱜ ᱦᱚᱲ ᱡᱚᱱ ᱞᱟᱜᱟ ᱠᱟᱛᱮ ᱴᱷᱩ ᱜᱚᱡ ᱦᱚᱪᱚᱧᱟ, ᱵᱟᱞᱟᱝ ᱡᱷᱟᱜᱽᱲᱟᱜᱼᱟ᱾ ᱪᱮᱫᱟᱜ ᱵᱟᱞᱟᱝ ᱡᱷᱟᱜᱽᱲᱟᱜᱼᱟ? ᱪᱤᱠᱟ ᱡᱷᱟᱜᱽᱲᱟᱜ ᱟᱞᱟᱝ? ᱟᱢᱟᱢ ᱜᱚᱡᱚᱜ᱾ ᱜᱚᱡ ᱠᱟᱛᱮ ᱫᱚᱢ ᱡᱷᱟᱜᱽᱲᱟᱜᱼᱟ? ᱤᱧ ᱢᱟ ᱡᱤᱣᱮᱫ ᱜᱤᱧ ᱛᱟᱦᱮᱸ᱾ ᱟᱪᱪᱷᱟ, ᱴᱷᱤᱠ ᱜᱮᱭᱟ᱾ ᱢᱟ ᱛᱚᱵᱮ, ᱤᱧ ᱫᱚ ᱟᱵᱮᱱ ᱫᱚᱧ ᱵᱟᱹᱜᱤᱭᱟᱵᱮᱱ ᱠᱟᱱᱟ᱾ ᱦᱮᱸ, ᱢᱟ ᱵᱟᱹᱜᱤᱭᱟᱞᱤᱧ ᱢᱮ᱾ ᱟᱞᱚᱢ ᱵᱟᱹᱜᱤᱭᱟᱞᱤᱧᱟ᱾ ᱵᱟᱹᱜᱤᱭᱟᱵᱮᱱ ᱠᱟᱱᱟ᱾ ᱟᱞᱚᱢ ᱵᱟᱹᱜᱤᱭᱟᱞᱤᱧᱟ᱾ ᱛᱚᱵᱮ ᱛᱮᱦᱮᱧ ᱦᱤᱨᱚᱱᱯᱩᱨ ᱦᱟᱹᱴᱤᱭᱟᱹ ᱠᱷᱚᱱ ᱢᱮᱨᱚᱢ ᱦᱟᱛᱟᱣ ᱟᱹᱜᱩᱭᱟᱢ, ᱱᱩᱭᱟᱜ ᱵᱷᱟᱸᱰᱟᱱ ᱟᱡ ᱦᱚᱸᱭ ᱡᱚᱢ ᱛᱚᱨᱟ ᱠᱟᱜᱼᱟ, ᱟᱭᱟᱜ ᱵᱷᱟᱸᱰᱟᱱ᱾ ᱵᱟᱭ ᱡᱚᱢᱟ᱾ ᱦᱮᱸ? ᱚ, ᱜᱚᱡ ᱫᱚ ᱵᱟᱭ ᱜᱚᱡᱚᱜ᱾ ᱵᱟᱹᱧ ᱵᱟᱲᱟᱭᱟ᱾ ᱦᱚᱸ᱾ ᱮ ᱵᱟᱵᱟ᱾ ᱟᱞᱟᱝ ᱫᱚ ᱞᱟᱹᱲᱦᱟᱹᱭ ᱡᱷᱟᱜᱽᱲᱟ ᱛᱮᱜᱮ ᱫᱤᱱ ᱵᱤᱛᱟᱹᱜ ᱛᱟᱞᱟᱝᱟ ᱢᱤᱫᱴᱮᱡ ᱠᱩᱲᱤ ᱠᱷᱟᱹᱛᱤᱨ ᱛᱮ᱾ ᱧᱤᱫᱟᱹ ᱦᱚᱸ ᱵᱤᱛᱟᱹᱜ ᱠᱟᱱ ᱜᱮᱭᱟ᱾ ᱫᱤᱱ ᱢᱚᱛᱚᱡ ᱫᱚ ᱵᱟᱝᱟ, ᱧᱤᱫᱟᱹ ᱦᱚᱸ ᱵᱤᱛᱟᱹᱜ ᱠᱟᱱ ᱜᱮᱭᱟ᱾ ᱟᱢᱤᱧ ᱞᱟᱹᱭᱟᱢ ᱠᱟᱱᱟ ᱡᱟᱦᱟᱸ ᱫᱚ, ᱮᱭᱟ, ᱟᱞᱟᱝ ᱫᱚᱞᱟᱝ ᱵᱚᱭᱦᱟ ᱠᱟᱱᱟ᱾ ᱠᱩᱲᱤ ᱠᱟᱠᱷᱟᱱ ᱛᱮ ᱪᱮᱫᱟᱜ ᱞᱟᱝ ᱡᱷᱚᱜᱽᱲᱟᱜᱼᱟ? ᱟᱢᱤᱧ ᱞᱟᱹᱭᱟᱢ ᱠᱟᱱᱟ, ᱱᱩᱭ ᱨᱮᱜᱮ ᱟᱢ ᱵᱟᱯᱞᱟ ᱦᱩᱭᱩᱜ ᱢᱟ᱾ ᱤᱧᱟᱹᱜ? ᱦᱚᱸ, ᱠᱩᱥᱤᱭᱟᱢ ᱥᱮ ᱵᱟᱝ ᱠᱩᱥᱤᱭ ᱠᱟᱱᱟ, ᱟᱢ ᱞᱟᱹᱭ ᱢᱮ᱾ ᱤᱧᱮ ᱠᱩᱥᱤᱭᱟᱹᱧ ᱠᱟᱱᱟ, ᱤᱧ ᱩᱱᱤ ᱥᱚᱸᱜᱮ ᱜᱤᱧ ᱵᱟᱯᱞᱟᱜᱼᱟ᱾ ᱦᱚᱸ, ᱴᱷᱤᱠ ᱜᱮᱭᱟ᱾ ᱛᱚᱵᱮ ᱫᱟᱫᱟᱭ ᱢᱮᱱ ᱠᱟᱜᱼᱟ, ᱡᱚᱠᱷᱚᱱ ᱧᱮᱯᱮᱞᱚᱜ, ᱵᱟᱞᱟᱝ ᱠᱩᱥᱤᱭᱟᱜᱼᱟ ᱚᱸᱰᱮ᱾ ᱟᱞᱟᱝ ᱫᱚ ᱡᱚᱠᱷᱚᱱ ᱧᱮᱯᱮᱞ ᱞᱟᱝ ᱪᱟᱞᱟᱜᱼᱟ, ᱦᱚᱸ᱾ ᱟᱢ ᱦᱚᱸ ᱰᱷᱤᱧᱪᱟᱜ ᱢᱮ, ᱦᱮᱸ? ᱟᱨ ᱤᱧ ᱦᱚᱸᱧ ᱰᱷᱤᱧᱪᱟᱜᱼᱟ᱾ ᱦᱮᱸ᱾ ᱡᱮᱢᱚᱱ ᱚᱸᱰᱮ ᱫᱚ ᱵᱟᱠᱚ ᱠᱩᱥᱤᱣᱟᱞᱟᱝ᱾ ᱡᱮᱢᱚᱱ ᱚᱱᱛᱮ ᱠᱷᱚᱡ ᱠᱚ ᱢᱮᱱ, ᱵᱚᱞᱮ, ᱵᱟᱵᱚᱱ ᱠᱩᱥᱤᱜ ᱠᱟᱱᱟ, ᱵᱚᱞᱮ, ᱡᱟᱸᱜᱟ ᱵᱟᱹᱲᱤᱡ ᱜᱮ ᱛᱟᱹᱠᱤᱱᱟ᱾ ᱦᱮᱸ, ᱦᱮᱸ᱾ ᱡᱟᱶᱟᱭ ᱠᱚᱲᱟᱣᱟᱜ ᱡᱟᱸᱜᱟ ᱵᱟᱹᱲᱤᱡ ᱜᱮᱭᱟ᱾ ᱵᱟᱱᱟ ᱦᱚᱲ ᱡᱟᱸᱜᱟ ᱵᱟᱹᱲᱤᱡ ᱜᱮᱞᱟᱝ ᱪᱟᱞᱟᱜ ᱠᱷᱟᱡ, ᱚᱠᱚᱭᱴᱟᱜ ᱠᱚ ᱠᱩᱥᱤᱭᱟᱞᱟᱝ? ᱛᱚᱵᱮ ᱚᱸᱰᱮ ᱠᱷᱚᱱ ᱠᱮᱱᱥᱮᱞ ᱟᱨ ᱱᱩᱭ ᱴᱷᱮᱡ ᱵᱟᱯᱞᱟ᱾ ᱦᱮᱸ, ᱦᱳᱭ, ᱦᱳᱭ, ᱫᱟᱫᱟ ᱜᱮ ᱢᱟᱱᱮ ᱠᱩᱥᱤᱭᱟᱭ᱾ ᱦᱚᱸ, ᱫᱟᱫᱟ ᱫᱚ ᱵᱟᱞᱟᱝ ᱵᱟᱲᱟᱭ ᱦᱚᱪᱚᱭᱮᱭᱟ᱾ ᱪᱮᱫ ᱞᱮᱠᱟᱢ ᱛᱟᱲᱟᱢᱟ, ᱟᱢ ᱟᱹᱭᱠᱟᱹᱣ ᱢᱮ᱾ ᱦᱮᱸ? ᱟᱢ ᱧᱮᱞ ᱢᱮ᱾ ᱚᱱᱮ ᱚᱱᱠᱟᱭ ᱪᱟᱞᱟᱜᱼᱟ, ᱧᱮᱯᱮᱞᱚᱜ ᱨᱮ᱾ ᱛᱚᱵᱮ ᱠᱩᱲᱤ ᱟᱡ ᱜᱚᱜᱚ ᱵᱟᱵᱟ ᱪᱮᱠᱟᱛᱮ ᱠᱩᱥᱤᱭᱟᱜᱼᱟ ᱡᱮ? ᱱᱚᱝᱠᱟ ᱪᱟᱞᱟᱜ ᱢᱮ, ᱞᱟᱹᱭᱟᱢ ᱠᱟᱹᱱᱟᱹᱧ᱾ ᱛᱚᱵᱮ ᱥᱟᱱᱟᱢ ᱞᱟᱹᱭᱟᱢ ᱠᱟᱱᱟ᱾ ᱡᱮᱢᱚᱱ ᱟᱞᱟᱝ ᱫᱚ ᱚᱸᱰᱮ ᱫᱚ ᱵᱟᱠᱚ ᱠᱩᱥᱤᱭᱟᱞᱟᱝ᱾ ᱦᱚᱸ, ᱡᱚᱠᱷᱚᱱ ᱞᱚᱠᱷᱤᱯᱩᱨ ᱦᱟᱹᱴᱭᱟᱹ ᱨᱮᱦᱚᱸ ᱞᱟᱝ ᱛᱟᱲᱟᱢ ᱠᱷᱟᱱ ᱞᱟᱹᱭᱟᱢ ᱠᱟᱱᱟ, ᱱᱚᱣᱟᱴᱟᱜ ᱜᱟᱹᱞᱤ ᱛᱮᱞᱟᱝ ᱪᱟᱞᱟᱜᱼᱟ, ᱦᱟᱱᱟᱴᱟᱜ ᱜᱟᱹᱞᱤ ᱨᱮᱱ ᱠᱚᱵᱤ ᱫᱚᱠᱟᱱ ᱵᱟᱞᱟ ᱞᱟᱝ ᱛᱷᱟᱹᱭᱟᱹ ᱵᱷᱤᱸᱫᱟᱹᱲ ᱤᱫᱤ ᱠᱚᱣᱟ᱾ ᱚᱱᱠᱟ ᱞᱟᱝ ᱛᱟᱲᱟᱢᱟ᱾ ᱵᱩᱡᱽ ᱠᱮᱜᱼᱟᱢ? ᱴᱷᱤᱠ ᱜᱮᱭᱟ, ᱴᱷᱤᱠ ᱜᱮᱭᱟ᱾ ᱦᱳᱭ, ᱟᱨ ᱟᱢ ᱟᱢᱟᱜ ᱥᱴᱟᱭᱤᱞ ᱮᱢ ᱛᱟᱲᱟᱢᱟ, ᱦᱳᱭ᱾ ᱪᱚᱞᱚ, ᱪᱚᱞᱚ᱾ ᱴᱷᱤᱠ ᱜᱮᱭᱟ, ᱫᱮᱞᱟ᱾ ᱪᱚᱞᱚ᱾